ᱯᱩᱭᱞᱩ ᱨᱮ ᱥᱟᱹᱜᱩᱱ ᱥᱮᱛᱟᱜ ᱟᱨ ᱥᱟᱶᱛᱮ ᱥᱟᱹᱜᱩᱱ ᱡᱚᱦᱟᱨ᱾ ᱛᱚ ᱪᱮᱫ ᱞᱮᱠᱟ ᱢᱮᱱᱟᱜ ᱯᱮᱭᱟ? ᱟᱥᱟᱜ ᱠᱟᱹᱱᱟᱹᱧ ᱡᱚᱛᱚ ᱜᱮ ᱱᱟᱯᱟᱭ ᱟᱨ ᱢᱚᱡᱽ ᱨᱮᱜᱮ ᱢᱮᱱᱟᱜ ᱯᱮᱭᱟ᱾ ᱤᱧ ᱦᱚᱸ ᱱᱟᱯᱟᱭ ᱟᱨ ᱢᱚᱡᱽ ᱨᱮᱜᱮ ᱢᱤᱱᱟᱹᱧᱟ᱾ ᱛᱚ ᱵᱟᱦᱨᱮ ᱠᱟᱹᱢᱤ ᱞᱟᱭᱤᱵᱷ ᱯᱮ ᱧᱮᱞ ᱫᱟᱲᱮᱭᱟᱜ ᱠᱟᱱᱟ ᱪᱮᱫ ᱞᱮᱠᱟ ᱵᱟᱦᱨᱮ ᱠᱟᱹᱢᱤ ᱦᱮᱡ ᱠᱟᱹᱱᱟᱹᱧ, ᱠᱟᱹᱢᱤᱭᱮᱫᱟᱞᱮ᱾ ᱛᱚ ᱠᱟᱹᱴᱤᱡ ᱠᱟᱹᱢᱤᱧ ᱫᱮᱠᱷᱟᱣ ᱟᱯᱮᱭᱟ ᱱᱟᱦᱟᱜ, ᱦᱚᱞᱟ ᱛᱤᱱᱟᱹᱜ ᱜᱟᱱ ᱞᱮ ᱠᱟᱹᱢᱤ ᱠᱮᱫᱟ ᱟᱞᱮ ᱯᱮᱭᱟ ᱢᱤᱥᱛᱨᱤ ᱛᱮ, ᱯᱮᱭᱟ ᱡᱚᱜᱟᱞᱤ ᱛᱮ᱾ ᱛᱚ ᱛᱟᱭᱱᱚᱢ ᱥᱮᱫ ᱠᱷᱚᱱ ᱤᱧ ᱩᱫᱩᱜ ᱟᱯᱮ ᱠᱟᱱᱟ᱾ ᱱᱚᱜᱼᱚᱭ ᱱᱚᱣᱟ ᱦᱚᱞᱟᱱᱚᱜ ᱞᱮ ᱯᱞᱟᱥᱴᱟᱨ ᱠᱮᱫᱟ ᱢᱤᱫ ᱫᱤᱱ ᱛᱮ, ᱤᱱᱟᱹᱜ ᱢᱟᱨᱟᱝ ᱡᱟᱭᱜᱟ ᱨᱮ᱾ ᱧᱮᱞ ᱫᱟᱲᱮᱭᱟᱜ ᱠᱟᱱᱟ ᱯᱮ, ᱦᱚᱞᱟ ᱢᱤᱫ ᱫᱤᱱ ᱛᱮᱜᱮ ᱞᱮ ᱩᱰᱩᱝ ᱠᱟᱫᱟ ᱱᱚᱣᱟ ᱯᱞᱟᱥᱴᱟᱨ ᱠᱟᱛᱮ ᱦᱚᱸ, ᱯᱩᱞᱤᱥ ᱢᱟᱨᱟᱣ ᱠᱟᱛᱮ᱾ ᱟᱨ ᱥᱮᱛᱟᱜ ᱤᱧ ᱫᱟᱜ ᱤᱧ ᱮᱢ ᱠᱟᱫᱟ, ᱦᱟᱱᱛᱮ ᱰᱟᱣᱩᱱ ᱞᱮ ᱫᱚᱦᱚ ᱠᱟᱫᱟ, ᱫᱟᱜ ᱩᱰᱩᱝᱚᱜᱼᱟ ᱦᱟᱱᱛᱮ᱾ ᱧᱮᱞ ᱫᱟᱲᱮᱭᱟᱜ ᱠᱟᱱᱟ ᱯᱮ, ᱫᱟᱜ ᱮᱢ ᱠᱟᱫᱟ, ᱦᱟᱱᱟ ᱠᱚᱱᱟ ᱨᱮ ᱠᱷᱚᱡ ᱩᱰᱩᱝᱚᱜᱼᱟ ᱟᱨ ᱱᱚᱛᱮ ᱱᱚᱣᱟ ᱠᱚᱱᱟ ᱠᱷᱚᱡ ᱩᱰᱩᱝᱚᱜᱼᱟ᱾ ᱛᱚ ᱱᱤᱛᱚᱝ ᱱᱚᱣᱟ ᱪᱮᱛᱟᱱ ᱨᱮᱫᱚ ᱫᱟᱜ ᱞᱮ ᱮᱢ ᱠᱟᱫᱟ, ᱫᱟᱜ ᱞᱮ ᱡᱟᱢᱟᱭᱮᱫᱟ᱾ ᱧᱮᱞ ᱫᱟᱲᱮᱭᱟᱜ ᱠᱟᱱᱟ ᱯᱮ᱾ ᱟᱨ ᱦᱚᱞᱟ ᱟᱹᱭᱩᱵ ᱜᱮ ᱪᱮᱫ ᱜᱷᱚᱴᱚᱱᱟ ᱜᱷᱚᱴᱟᱣ ᱮᱱᱟ, ᱵᱤᱦᱟᱨᱤ ᱛᱟᱦᱮᱸ ᱞᱮᱱᱟ ᱠᱤᱱ, ᱟᱹᱭᱩᱵ ᱠᱩᱢᱵᱽᱲᱩ ᱠᱚ ᱦᱮᱡ ᱞᱮᱱᱟ᱾ ᱱᱚᱰᱮ ᱵᱚᱦᱩᱛ ᱡᱳᱨ ᱠᱩᱢᱵᱽᱲᱩ ᱢᱮᱱᱟᱜ ᱠᱚᱣᱟ ᱱᱟᱜᱟᱞᱮᱱᱰ ᱨᱮᱫᱚ᱾ ᱛᱚ ᱠᱩᱢᱵᱽᱲᱩ ᱦᱮᱡ ᱞᱮᱱᱟ ᱠᱚ, ᱢᱳᱵᱟᱭᱤᱞ ᱠᱚ ᱤᱫᱤ ᱠᱮᱫ ᱛᱟᱹᱠᱤᱱᱟ᱾ ᱟᱹᱰᱤ ᱫᱩᱠ ᱵᱩᱡᱩᱜ ᱠᱟᱱᱟ ᱵᱤᱦᱟᱨᱤᱭᱟᱜ᱾ ᱛᱚ ᱚᱸᱰᱮ ᱴᱟᱭᱤᱞᱥ ᱠᱚ ᱞᱟᱜᱟᱣ ᱠᱮᱭᱟ, ᱛᱚ ᱩᱱᱠᱩᱱᱟᱜ ᱢᱳᱵᱟᱭᱤᱞ ᱠᱩᱢᱵᱽᱲᱩᱭᱮᱱᱟ, ᱵᱚᱲ ᱫᱩᱠ ᱵᱩᱡᱷᱟᱹᱜ ᱠᱟᱱᱟ᱾ ᱛᱚ ᱱᱚᱰᱮ ᱰᱤᱢᱟᱯᱩᱨ ᱨᱮ ᱛᱟᱦᱮᱸ ᱞᱮᱠᱷᱟᱡ ᱫᱚ ᱵᱚᱦᱩᱛ ᱠᱩᱢᱵᱽᱲᱩ ᱢᱮᱱᱟᱜ ᱠᱚᱣᱟ, ᱵᱚᱦᱩᱛ ᱥᱟᱵᱫᱷᱟᱱ ᱛᱮ ᱛᱟᱦᱮᱱ ᱞᱟᱜᱟᱜᱼᱟ᱾ ᱛᱚ ᱱᱚᱝᱠᱟ ᱜᱮ ᱵᱷᱤᱰᱤᱭᱳ ᱧᱮᱞ ᱞᱟᱹᱜᱤᱫ M2B Santali blog channel ᱫᱚ ᱞᱟᱭᱤᱠ, ᱠᱚᱢᱮᱱᱴ, ᱥᱮᱭᱟᱨ ᱟᱨ ᱯᱷᱚᱞᱳ ᱟᱨ ᱥᱟᱵᱥᱠᱨᱟᱭᱤᱵ ᱛᱟᱵᱚᱱ ᱯᱮ᱾ ᱢᱟ ᱛᱚᱵᱮ ᱠᱷᱟᱡ ᱡᱚᱦᱟᱨ ᱜᱮ᱾